ᱠᱷᱟᱹᱞᱤ ᱦᱚᱯᱚᱱ ᱠᱩᱲᱤ ᱫᱚ? ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱛᱮ ᱟᱨᱦᱚᱸᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱥᱮᱛᱟᱜ ᱥᱮᱛᱟᱜ ᱜᱮ ᱦᱟᱸᱜ ᱤᱥᱤᱱ ᱵᱟᱥᱟᱝ ᱨᱮᱜᱮ ᱢᱮᱱᱟᱜ ᱞᱮᱭᱟ᱾ ᱦᱚᱸᱜᱼᱚᱭ ᱪᱩᱞᱦᱟᱹ ᱵᱩᱴᱟᱹ ᱥᱮᱫ ᱠᱷᱚᱱᱟᱜ ᱜᱮ ᱵᱞᱚᱜ ᱤᱧ ᱮᱛᱚᱦᱚᱵ ᱟᱠᱟᱫ ᱛᱟᱵᱚᱱᱟ᱾ ᱫᱟᱠᱟ ᱠᱚᱞᱮ ᱪᱚᱸᱫᱟ ᱩᱛᱟᱹᱨ ᱟᱠᱟᱫᱟ ᱛᱮᱦᱮᱧ ᱫᱚ᱾ ᱪᱚᱸᱫᱟ ᱨᱮᱜᱮ ᱦᱟᱸᱜ ᱛᱮᱦᱮᱧ ᱫᱚ ᱯᱟᱞᱟ ᱛᱮ ᱫᱟᱠᱟ ᱞᱮ ᱤᱥᱤᱱ ᱮᱫᱟ, ᱟᱹᱰᱤ ᱵᱟᱹᱲᱛᱤ ᱫᱷᱩᱣᱟᱹ ᱠᱟᱱᱟ᱾ ᱟᱨ ᱥᱟᱦᱟᱱ ᱛᱮᱫᱚ ᱦᱟᱸᱜ ᱟᱹᱭᱩᱵ ᱵᱮᱲᱟ ᱞᱮ ᱤᱥᱤᱱᱟ, ᱥᱮᱛᱟᱜ ᱵᱮᱲᱟ ᱫᱚ ᱦᱟᱸᱜ ᱱᱚᱣᱟ ᱯᱟᱞᱟ ᱛᱮᱜᱮ ᱞᱮ ᱤᱥᱤᱱᱟᱞᱮ᱾ ᱯᱟᱞᱟ ᱦᱚᱸᱞᱮ ᱟᱹᱜᱩ ᱛᱚᱨᱟᱭᱮᱫᱟ, ᱦᱚᱞᱟ ᱢᱤᱫ ᱵᱚᱥᱛᱟ ᱞᱤᱧ ᱡᱚᱜ ᱟᱹᱜᱩ ᱟᱠᱟᱫᱟ᱾ ᱟᱨ ᱥᱟᱦᱟᱱ ᱦᱚᱸ ᱠᱟᱹᱴᱤᱡ ᱞᱤᱧ ᱟᱹᱜᱩ ᱛᱚᱨᱟ ᱞᱮᱫᱟ᱾ ᱟᱨ ᱛᱮᱦᱮᱧ ᱫᱚ ᱦᱟᱸᱜ ᱤᱧ ᱮᱠᱞᱟ ᱥᱩᱢᱩᱝ ᱜᱤᱧ ᱪᱟᱜᱼᱟ ᱵᱤᱨ ᱛᱮ, ᱟᱨ ᱱᱩᱭ ᱫᱚ ᱦᱟᱸᱜ ᱵᱟᱭ ᱪᱟᱞᱟᱜᱼᱟᱭ᱾ ᱟᱹᱰᱤ ᱜᱟᱱ ᱜᱮᱸᱫᱟᱜ ᱠᱚ ᱥᱟᱯᱷᱟ ᱠᱚᱨᱮᱱᱟᱜ ᱢᱮᱱᱟᱜ ᱛᱟᱭᱟ, ᱥᱳᱭᱮᱴᱟᱨ ᱠᱚ, ᱜᱮᱸᱫᱟᱜ ᱠᱚ, ᱟᱹᱰᱤ ᱜᱟᱱ ᱞᱩᱜᱽᱲᱤ ᱞᱟᱯᱚ ᱦᱮᱱ ᱛᱮᱱ ᱟᱹᱰᱤ ᱠᱤᱪᱷᱩ ᱡᱷᱟᱢᱮᱞᱟ ᱢᱮᱱᱟᱜᱼᱟ᱾ ᱱᱚᱰᱮ ᱫᱷᱩᱣᱟᱹᱜ ᱠᱟᱱᱟ ᱟᱨ ᱱᱩᱭ ᱤᱧᱟᱹᱜ ᱛᱟᱭᱱᱚᱢ ᱨᱮᱜᱮ ᱛᱟᱦᱮᱱ ᱠᱟᱱᱟᱭ, ᱚᱱᱛᱮ ᱪᱟᱜ᱾ ᱟᱨ ᱱᱩᱭ ᱫᱚ ᱥᱮᱛᱟᱜ ᱨᱮᱜᱮ ᱡᱷᱚᱛᱚᱭ ᱛᱩᱫ ᱪᱟᱵᱟ ᱟᱠᱟᱫ ᱛᱟᱭᱟᱭ, ᱢᱚᱡᱟ ᱠᱚ ᱡᱷᱚᱛᱚᱭ ᱛᱩᱫ ᱟᱠᱟᱫ ᱛᱟᱭ ᱛᱮ ᱟᱹᱪᱩᱨ ᱵᱟᱲᱟ ᱠᱟᱱᱟ᱾ ᱵᱟᱝ ᱨᱮᱭᱟᱲᱮᱫ ᱢᱮᱭᱟ? ᱱᱚᱣᱟ ᱫᱷᱟᱨᱮ ᱫᱷᱩᱣᱟᱹᱜ ᱠᱟᱱᱟ, ᱚᱱᱛᱮ ᱪᱟᱜ ᱢᱮᱥᱮ, ᱚᱱᱛᱮ᱾ ᱟᱨ ᱫᱟᱠᱟ ᱠᱚ ᱡᱚᱢ ᱠᱟᱫᱟ ᱚᱱᱟ ᱫᱷᱟᱨᱮ, ᱟᱡ ᱜᱮ ᱱᱩᱭ ᱜᱮ ᱡᱚᱢ ᱟᱠᱟᱫᱟᱭ᱾ ᱡᱚᱢ ᱟᱠᱟᱫᱟᱢ, ᱦᱮᱸ? ᱫᱟᱠᱟ ᱚᱱᱟ ᱫᱷᱟᱨᱮ ᱡᱚᱢ ᱟᱠᱟᱫᱟ, ᱡᱷᱚᱛᱚ ᱵᱟᱭ ᱡᱚᱢ ᱪᱟᱵᱟ ᱟᱠᱟᱫᱟ᱾ ᱚᱱᱟ ᱫᱟᱠᱟ ᱟᱵᱟᱨ ᱥᱩᱠᱨᱤ ᱠᱚ ᱮᱢᱟ ᱠᱚ ᱦᱩᱭᱩᱜᱼᱟ, ᱥᱤᱢ ᱠᱚᱠᱚ ᱡᱚᱢ ᱫᱟᱠᱚ᱾ ᱚᱱᱟ ᱥᱚᱨᱟᱣ ᱠᱟᱜ ᱢᱮ, ᱢᱤᱫ ᱫᱷᱟᱨᱮ ᱠᱟᱜ ᱢᱮ᱾ ᱟᱨ ᱫᱚᱢᱮ ᱫᱷᱩᱣᱟᱹ ᱠᱟᱱᱟ ᱱᱚᱣᱟ ᱯᱟᱦᱴᱟ ᱨᱮ᱾ ᱟᱨ ᱛᱮᱦᱮᱧᱟᱜ ᱩᱛᱩ ᱨᱮᱫᱚ ᱢᱮᱱᱟᱜ ᱛᱟᱞᱮᱭᱟ, ᱠᱷᱩᱵ ᱵᱮᱥᱤ ᱤᱭᱟᱹ ᱫᱚ ᱵᱟᱹᱱᱩᱜᱼᱟ, ᱦᱚᱛᱚᱫ ᱠᱷᱟᱰᱟ ᱧᱮᱞᱚᱜ ᱠᱟᱱᱟ, ᱟᱹᱰᱤ ᱩᱨᱜᱩᱢ ᱜᱮ ᱵᱷᱟᱵᱽ ᱨᱟᱠᱟᱵ ᱠᱟᱱᱟ᱾ ᱱᱚᱜᱼᱚᱭ ᱵᱤᱞᱟᱹᱛᱤ ᱫᱚ ᱟᱹᱣᱨᱤ ᱞᱮ ᱢᱮᱥᱟᱣᱟᱜᱼᱟ ᱦᱟᱸᱜ ᱠᱷᱟᱡ, ᱦᱚᱛᱚᱫ ᱠᱷᱟᱰᱟ ᱟᱨ ᱟᱹᱞᱩ ᱜᱮ ᱱᱤᱛᱚᱜ ᱫᱚ ᱛᱮᱠᱮ ᱤᱥᱤᱱᱚᱜ ᱠᱟᱱᱟ᱾ ᱱᱤᱭᱟᱹ ᱜᱮ ᱦᱟᱸᱜ, ᱟᱨ ᱦᱟᱸᱜ ᱠᱷᱟᱱ ᱫᱚ ᱵᱤᱞᱟᱹᱛᱤ ᱢᱮᱥᱟ ᱦᱩᱭᱩᱜᱼᱟ᱾ ᱛᱮᱦᱮᱧ ᱫᱚ ᱥᱚᱨᱴᱠᱟᱴ ᱛᱮᱜᱮ ᱩᱛᱩ ᱦᱩᱭᱩᱜ ᱠᱟᱱᱟ᱾ ᱟᱞᱚᱢ ᱮᱨᱟᱭᱟ, ᱦᱟᱸᱰᱮ ᱤᱫᱤᱭᱮᱢ, ᱤᱫᱤ ᱢᱮ, ᱤᱫᱤ ᱢᱮ, ᱤᱫᱤ ᱢᱮ, ᱦᱟᱸᱰᱮ ᱫᱚᱦᱚ ᱠᱟᱜ ᱢᱮ, ᱦᱟᱸᱰᱮ ᱫᱚᱦᱚ ᱠᱟᱜ ᱢᱮ, ᱚᱸᱰᱮ ᱫᱚᱦᱚ ᱠᱟᱜ ᱢᱮᱥᱮ, ᱡᱚᱢᱟᱠᱚ᱾ ᱚᱸᱰᱮ ᱫᱚᱦᱚ ᱠᱟᱜ ᱢᱮ, ᱚᱸᱰᱮ ᱫᱚᱦᱚ ᱦᱚᱴᱚ ᱠᱟᱜ ᱢᱮ, ᱚᱸᱰᱮ, ᱚᱸᱰᱮ᱾ ᱦᱮᱸ, ᱦᱮᱸ, ᱟᱨ ᱵᱟᱨᱭᱟ ᱡᱷᱟᱢᱞᱟ ᱫᱚ ᱚᱠᱟ ᱥᱮᱫ ᱪᱚᱠᱤᱱ ᱪᱟᱞᱟᱣ ᱠᱟᱱᱟ ᱦᱟᱸᱜ, ᱱᱤᱛ ᱫᱚ ᱵᱟᱹᱱᱩᱜ ᱠᱤᱱᱟ, ᱦᱟᱱᱛᱮ ᱠᱤᱱ ᱪᱟᱞᱟᱣ ᱠᱟᱱᱟ ᱠᱤᱱ᱾ ᱩᱲᱟᱹᱣ ᱠᱮᱫᱟᱢ, ᱚᱠᱟᱨᱮᱢ ᱤᱫᱤᱭᱟ? ᱱᱚᱰᱮᱢ ᱛᱟᱥᱮᱭᱟ? ᱜᱚᱲᱚᱣᱟᱢᱟᱹᱧ ᱛᱟᱥᱮ? ᱦᱮᱸ? ᱵᱟᱝᱠᱷᱟᱱᱮᱢ ᱞᱟᱹᱭᱟ ᱵᱟᱭ ᱜᱚᱲᱚᱣᱟᱹᱧ ᱠᱟᱱᱟ ᱪᱮᱫ ᱠᱟᱹᱢᱤ ᱠᱚᱦᱚᱸ᱾ ᱱᱚᱣᱟ ᱜᱟᱢᱪᱷᱟ ᱠᱚᱦᱚᱸ ᱡᱷᱚᱛᱚ ᱤᱭᱟᱹ ᱪᱟᱵᱟᱭ ᱢᱮ, ᱯᱚᱨᱤᱥᱠᱟᱨ ᱪᱟᱵᱟᱭ ᱢᱮ ᱛᱮᱦᱮᱧ ᱫᱚ᱾ ᱡᱟ ᱢᱮᱱᱟᱜᱼᱟ, ᱞᱩᱜᱽᱲᱤ ᱞᱟᱯᱚ ᱜᱮᱸᱫᱟᱜ ᱪᱮᱫ ᱠᱚ ᱢᱮᱱᱟᱜᱼᱟ ᱡᱷᱚᱛᱚ ᱚᱱᱟ ᱠᱚ ᱛᱟᱥᱮ ᱪᱟᱵᱟᱭ ᱢᱮ᱾ ᱱᱚᱣᱟ ᱠᱚᱫᱚ ᱡᱷᱚᱛᱚ ᱨᱚᱦᱚᱲᱚᱜᱼᱟ᱾ ᱚᱱᱟ ᱨᱮᱫᱚ ᱵᱟᱝ ᱫᱷᱩᱲᱤᱜᱼᱟ ᱪᱮᱛᱟᱱ ᱨᱮ, ᱮᱰᱵᱮᱥᱴᱟᱨ ᱪᱮᱛᱟᱱ ᱨᱮ? ᱦᱮᱸ? ᱥᱟᱨ ᱛᱮ ᱯᱮᱨᱮᱡ ᱪᱟᱵᱟ ᱟᱠᱟᱱᱟ ᱵᱳᱲ ᱫᱚ᱾ ᱧᱩᱛ ᱜᱮ ᱧᱮᱞᱚᱜ ᱠᱟᱱᱟ ᱚᱱᱮ᱾ ᱩᱱᱟᱹᱜ ᱥᱟᱺᱜᱤᱧ ᱨᱮ ᱢᱮᱱᱟᱜᱼᱟ, ᱯᱩᱨᱟᱹ ᱧᱩᱛ ᱜᱮ ᱧᱮᱞᱚᱜ ᱠᱟᱱᱟ᱾ ᱧᱮᱞ ᱛᱟᱞᱟᱝ ᱢᱮᱥᱮ ᱭᱟ᱾ ᱮ ᱯᱟᱜᱽᱞᱩ, ᱚᱠᱚᱭ ᱥᱟᱱᱛᱮ? ᱟᱹᱠᱤᱱ ᱜᱮ ᱞᱟᱹᱜᱤᱫ?